ᱛᱟᱲᱟᱢᱟ ᱫᱷᱚᱨᱚᱢ ᱰᱟᱦᱟᱨ ᱦᱚᱨᱛᱮ ᱡᱩᱫᱤ ᱵᱤᱱ ᱛᱟᱲᱟᱢᱟ, ᱮᱱᱠᱷᱟᱱ ᱥᱟᱶᱛᱟ ᱥᱚᱢᱟᱡᱽ ᱡᱟᱹᱛᱤ ᱫᱷᱚᱨᱚᱢ ᱱᱟᱯᱟᱭ ᱜᱮ ᱛᱟᱵᱤᱱ ᱛᱟᱦᱮᱱᱟ᱾ ᱠᱟᱛᱷᱟ ᱫᱚ ᱤᱱᱟᱹᱜ ᱜᱮ ᱢᱟ᱾ ᱜᱟᱹᱲᱭᱟᱹ ᱯᱟᱹᱲᱦᱟᱹᱭᱮᱱᱟ, ᱫᱷᱚᱨᱚᱢ ᱟᱠᱷᱲᱟ ᱫᱚ ᱯᱩᱲᱤᱭᱟᱹᱭᱮᱱᱟ, ᱯᱚᱴᱚᱢ ᱵᱟᱸᱫᱮ ᱤᱛᱟᱹ ᱨᱟᱹᱱᱩ ᱠᱚ ᱡᱚᱛᱚ ᱜᱩᱢᱟᱹ ᱪᱟᱵᱟᱜ ᱠᱟᱱᱟ᱾ ᱤᱧᱟᱹᱜ ᱟᱹᱛᱩ ᱫᱚ ᱵᱟᱜᱽᱰᱮᱜᱟ, ᱟᱨ ᱧᱩᱛᱩᱢ ᱫᱚ ᱥᱩᱨᱟᱹᱭ ᱥᱚᱨᱮᱱ᱾ ᱟᱨ ᱱᱩᱭᱟᱜ ᱫᱚ ᱢᱟᱛᱠᱚᱢ ᱴᱚᱞᱟ, ᱚᱱᱟ ᱡᱟᱢᱰᱟᱲ ᱢᱟᱛᱠᱚᱢ ᱴᱚᱞᱟ, ᱟᱨ ᱧᱩᱛᱩᱢ ᱫᱚ ᱢᱟ ᱞᱟᱹᱭ ᱢᱮ ᱛᱟᱞᱟᱝ᱾ ᱢᱮᱜᱷᱨᱟᱭ ᱢᱟᱨᱰᱤ᱾ ᱱᱤᱛᱚᱜ ᱱᱚᱣᱟ ᱠᱚ ᱢᱟᱞᱚᱴᱚᱜ ᱠᱟᱱᱟ᱾ ᱦᱮᱸ᱾ ᱪᱮᱫ ᱵᱤᱱ ᱞᱟᱹᱭᱟ? ᱟᱹᱞᱤᱧ ᱫᱚ ᱥᱟᱶᱛᱟ ᱨᱮᱱᱟᱜ ᱮᱱᱮᱡ ᱥᱮᱨᱮᱧ, ᱨᱩ ᱚᱨᱚᱝ, ᱵᱟᱱᱟᱢ ᱛᱤᱨᱭᱳ ᱚᱨᱚᱝ, ᱡᱚᱛᱚᱣᱟᱜ ᱞᱤᱧ ᱵᱟᱲᱟᱭᱟ᱾ ᱢᱟᱱᱮ ᱰᱟᱱᱴᱟ, ᱱᱤᱛᱚᱜ ᱫᱚ ᱵᱟᱦᱟ, ᱰᱟᱱᱴᱟ, ᱨᱤᱸᱡᱟᱹ ᱟᱨ ᱫᱚᱝ, ᱞᱟᱜᱽᱬᱮ, ᱡᱷᱤᱠᱟᱹ ᱠᱚ, ᱵᱤᱱᱛᱤ, ᱠᱟᱹᱱᱦᱤ, ᱮᱱᱮᱡ ᱥᱮᱨᱮᱧ ᱫᱚ ᱟᱹᱞᱤᱧ ᱴᱷᱮᱱ ᱫᱚ ᱡᱚᱛᱚᱣᱟᱜ ᱢᱮᱱᱟᱜᱼᱟ᱾ ᱚᱱᱟ ᱠᱷᱟᱹᱛᱤᱨ ᱜᱮ ᱛᱮᱦᱮᱧ ᱫᱚ ᱱᱚᱰᱮ ᱞᱤᱧ ᱦᱮᱡ ᱟᱠᱟᱱᱟ᱾ ᱱᱚᱣᱟ ᱠᱟᱛᱷᱟ ᱵᱟᱠᱚ ᱠᱩᱞᱤ ᱞᱮᱫᱟ, ᱪᱮᱫ ᱞᱮᱠᱟᱨᱮ ᱥᱟᱶᱛᱟ ᱥᱚᱢᱟᱡᱽ ᱡᱟᱹᱛᱤ ᱫᱷᱚᱨᱚᱢ ᱛᱟᱵᱚᱱ ᱱᱟᱯᱟᱭ ᱛᱟᱦᱮᱱ ᱞᱟᱹᱜᱤᱫ ᱛᱮ ᱪᱮᱫ ᱞᱮᱠᱟᱨᱮ ᱱᱚᱣᱟ ᱠᱚ ᱟᱵᱚ ᱥᱟᱨ ᱥᱟᱹᱜᱩᱱᱚᱜᱼᱟ᱾ ᱮᱱᱟᱝ ᱠᱚᱭᱮᱞ ᱯᱚᱧᱪᱟ ᱢᱟᱨᱰᱤ, ᱩᱱᱤ ᱫᱚ ᱟᱹᱞᱤᱧ ᱢᱟᱢᱚ ᱦᱚᱲ ᱠᱟᱱᱟᱭ, ᱟᱨ ᱩᱱᱤ ᱫᱚ ᱫᱟᱜ ᱨᱮ ᱛᱟᱲᱟᱢ ᱞᱮᱭᱟ᱾ ᱚᱱᱟ ᱞᱮᱠᱟᱛᱮ ᱛᱮᱦᱮᱧ ᱱᱚᱣᱟ ᱡᱩᱫᱤ ᱵᱟᱭ ᱦᱩᱭᱩᱜᱼᱟ, ᱪᱮᱫ ᱞᱮᱠᱟᱨᱮ ᱥᱚᱨᱠᱟᱨ ᱵᱟᱵᱚ ᱡᱟᱹᱨᱤ ᱠᱟᱱᱟ? ᱚᱛ ᱥᱮᱨᱢᱟ ᱜᱚᱫ ᱠᱟᱭᱟ ᱵᱚᱱ᱾ ᱱᱚᱣᱟ ᱫᱚ ᱦᱩᱱᱟᱹᱝ ᱞᱤᱧ ᱨᱚᱲ ᱠᱮᱭᱟ, ᱟᱫᱚ ᱫᱟᱣ ᱵᱟᱹᱞᱤᱧ ᱧᱟᱢ ᱞᱮᱫᱟ, ᱪᱮᱫ ᱮᱢ ᱪᱤᱠᱟᱹᱭᱟ? ᱦᱮᱸ? ᱠᱩᱞᱤ ᱥᱟᱱᱟᱧᱟ, ᱡᱟᱦᱟᱸ ᱞᱮᱠᱟ ᱱᱤᱛᱚᱜ ᱱᱚᱣᱟ ᱠᱚ ᱵᱟᱭ ᱧᱮᱞᱚᱜ ᱠᱟᱱᱟ, ᱡᱟᱦᱟᱸ ᱞᱮᱠᱟ ᱱᱤᱛᱚᱜ ᱰᱤᱡᱮ ᱟᱛᱮ ᱡᱟᱦᱟᱸ ᱞᱮᱠᱟ ᱮᱱᱮᱡ ᱟᱵᱚ ᱥᱟᱶᱛᱟ ᱨᱮ ᱢᱟᱱᱮ ᱱᱤᱛᱚᱜ ᱱᱚᱝᱠᱟ ᱠᱟᱱᱟ, ᱦᱚᱲ ᱵᱚ ᱜᱟᱹᱲᱭᱟᱹ ᱯᱟᱹᱲᱦᱟᱹᱭᱮᱱᱟ, ᱫᱷᱚᱨᱚᱢ ᱟᱠᱷᱲᱟ ᱫᱚ ᱯᱩᱲᱤᱭᱟᱹᱭᱮᱱᱟ, ᱯᱚᱴᱚᱢ ᱵᱟᱸᱫᱮ ᱤᱛᱟᱹ ᱨᱟᱹᱱᱩ ᱠᱚ ᱡᱚᱛᱚ ᱜᱩᱢᱟᱹ ᱪᱟᱵᱟᱜ ᱠᱟᱱᱟ᱾ ᱦᱮᱸ? ᱟᱪᱪᱷᱟ ᱜᱚᱢᱠᱮ, ᱚᱠᱟ ᱫᱚ ᱯᱚᱴᱚᱢ ᱵᱟᱸᱫᱮ? ᱯᱚᱴᱚᱢ ᱵᱟᱸᱫᱮ ᱤᱛᱟᱹ ᱨᱟᱹᱱᱩ ᱫᱚ ᱱᱩᱜᱼᱩ ᱦᱟᱲᱟᱢ ᱴᱷᱮᱱ ᱛᱟᱵᱚᱱ ᱡᱚᱛᱚ ᱮᱱᱮᱡ ᱥᱮᱨᱮᱧ ᱫᱚ ᱨᱩ ᱚᱨᱚᱝ ᱡᱚᱛᱚᱣᱟᱜ ᱛᱟᱭ ᱢᱮᱱᱟᱜᱼᱟ᱾ ᱱᱚᱣᱟ ᱫᱚ ᱱᱩᱭ ᱫᱚ ᱵᱟᱠᱚ ᱠᱷᱟᱹᱛᱤᱨᱟᱭ ᱠᱟᱱᱟ᱾ ᱱᱤᱛᱚᱜ ᱫᱚ ᱡᱚᱛᱚ ᱤᱛᱟᱹ ᱨᱟᱹᱱᱩ ᱵᱚᱫᱚᱞᱮᱱᱟ, ᱡᱷᱟᱲᱟ ᱢᱟᱨᱰᱤ ᱥᱟᱜᱮᱱᱟ, ᱡᱷᱟᱲᱟ ᱢᱟᱨᱰᱤ ᱥᱚᱨ ᱵᱚᱱᱟ ᱜᱮ ᱟᱵᱚ ᱫᱚ ᱡᱚᱛᱚᱭ ᱱᱟᱥᱮᱫ ᱵᱚᱱᱟ᱾ ᱱᱩᱠᱩ ᱫᱚ ᱰᱤᱡᱮ ᱠᱟᱱᱟ ᱠᱚ, ᱢᱮᱞᱳᱰᱤ ᱠᱟᱱᱟ ᱠᱚ, ᱱᱩᱠᱩ ᱪᱮᱫ ᱠᱚᱠᱚ ᱞᱤᱠᱚᱲ ᱞᱚᱠᱚᱲᱚᱜ ᱠᱟᱱᱟ᱾ ᱱᱚᱜᱼᱚ ᱱᱚᱣᱟ ᱛᱮ ᱟᱵᱚᱣᱟᱜ ᱥᱟᱶᱛᱟ ᱥᱚᱢᱟᱡᱽ ᱡᱟᱹᱛᱤ ᱫᱷᱚᱨᱚᱢ ᱥᱟᱶᱛᱟ ᱨᱮ ᱛᱤᱱᱟᱹᱜ ᱮᱱᱮᱡ ᱥᱮᱨᱮᱧ ᱨᱩ ᱚᱨᱚᱝ ᱛᱟᱦᱮᱸ ᱠᱟᱱᱟ, ᱱᱤᱛᱚᱜ ᱫᱚ ᱦᱟᱭᱨᱮ ᱢᱟᱥᱮ ᱡᱚᱛᱚ ᱢᱟᱞᱚᱴ ᱪᱟᱵᱟᱜ ᱠᱟᱱᱟ᱾ ᱟᱨ ᱡᱚᱛᱚ ᱪᱟᱵᱟᱜᱼᱟ, ᱵᱟᱝᱜᱮ ᱥᱟᱨᱮᱡᱚᱜᱼᱟ ᱵᱟᱹᱵᱩ ᱠᱚᱲᱟ᱾ ᱟᱨ ᱥᱟᱶᱛᱟ ᱥᱚᱢᱟᱡᱽ ᱟᱨ ᱡᱟᱹᱛᱤ ᱫᱷᱚᱨᱚᱢ ᱡᱚᱛᱚᱣᱟᱜ ᱢᱟᱞᱚᱴᱚᱜᱼᱟ᱾ ᱜᱚᱢᱠᱮ, ᱡᱩᱫᱤ ᱱᱚᱣᱟ ᱠᱚ ᱢᱟᱞᱚᱴᱚᱜ ᱠᱷᱟᱱ ᱟᱜᱟᱢ ᱫᱤᱱ ᱨᱮ ᱟᱵᱚ ᱦᱚᱲ ᱦᱚᱯᱚᱱᱟᱜ ᱡᱟᱱᱟᱢ ᱡᱟᱹᱛᱤ ᱢᱟᱫᱟ, ᱡᱚᱛᱚᱣᱟᱜ ᱢᱟᱫᱟ, ᱡᱟᱱᱟᱢ ᱨᱚᱲ ᱦᱚᱸ ᱟᱫᱚ ᱢᱟᱞᱚᱴᱚᱜᱼᱟ᱾ ᱢᱤᱨᱛᱷᱤᱠᱟ ᱨᱮ ᱛᱤᱱᱟᱹᱝ ᱛᱤᱱᱟᱹᱝ ᱡᱟᱹᱛᱤ ᱡᱟᱱᱟᱢ ᱞᱮᱱᱟ, ᱛᱤᱱᱟᱹᱝ ᱛᱤᱱᱟᱹᱝ ᱡᱟᱹᱛᱤ ᱢᱟᱞᱚᱴᱮᱱᱟ, ᱢᱮᱱᱠᱷᱟᱱ ᱟᱵᱚ ᱦᱚᱲ ᱦᱚᱯᱚᱱᱟᱜ ᱥᱟᱱᱛᱟᱲ ᱦᱚᱯᱚᱱ ᱠᱚᱣᱟᱜ ᱡᱟᱛ ᱛᱚ ᱱᱚᱜᱼᱚᱭ ᱢᱮᱱᱟᱜ ᱜᱮᱭᱟ ᱱᱤᱛᱚᱜ᱾ ᱟᱫᱚ ᱤᱫᱩ ᱠᱷᱟᱱ ᱟᱨ ᱵᱟᱭ ᱛᱟᱦᱮᱱᱟ ᱵᱟᱹᱵᱩ ᱠᱚᱲᱟ᱾ ᱟᱞᱮ ᱦᱟᱲᱟᱢ ᱦᱚᱲ ᱡᱟᱦᱟᱸ ᱞᱮ ᱨᱚᱲᱮᱜᱼᱟ, ᱟᱹᱜᱤᱞ ᱦᱟᱯᱲᱟᱢᱟᱜ ᱫᱷᱚᱨᱚᱢ ᱰᱟᱦᱟᱨ ᱦᱚᱨᱛᱮ ᱡᱩᱫᱤ ᱵᱤᱱ ᱛᱟᱲᱟᱢᱟ, ᱮᱱᱠᱷᱟᱱ ᱥᱟᱶᱛᱟ ᱥᱚᱢᱟᱡᱽ ᱡᱟᱹᱛᱤ ᱫᱷᱚᱨᱚᱢ ᱱᱟᱯᱟᱭ ᱜᱮ ᱛᱟᱵᱤᱱ ᱛᱟᱦᱮᱱᱟ᱾ ᱠᱟᱛᱷᱟ ᱫᱚ ᱤᱱᱟᱹᱜ ᱜᱮ ᱢᱟ᱾ ᱱᱚᱣᱟ ᱫᱚ ᱛᱟᱵᱚᱱ ᱵᱟᱦᱟ ᱨᱮᱭᱟᱜ ᱠᱚ ᱥᱮᱨᱮᱧᱟ᱾ ᱟᱨ ᱥᱟᱶᱛᱟ ᱨᱮ ᱛᱤᱱᱟᱹᱜ ᱥᱮᱱ ᱮᱱᱮᱡ ᱥᱮᱨᱮᱧ ᱛᱟᱦᱮᱸ ᱠᱟᱱᱟ, ᱦᱟᱭ ᱨᱮ ᱢᱟᱥᱮ ᱱᱤᱛᱚᱜ ᱡᱚᱛᱚ ᱪᱟᱵᱟᱜ ᱠᱟᱱᱟ᱾ ᱡᱮᱛᱮ ᱪᱟᱵᱟᱜᱼᱟ, ᱵᱟᱝᱜᱮ ᱥᱟᱨᱡᱟᱣ, ᱵᱟᱹᱭ ᱵᱟᱹᱭ ᱛᱮ ᱢᱩᱪᱟᱹᱫᱚᱜᱼᱟ᱾ ᱥᱟᱱᱛᱟᱲ ᱥᱚᱢᱟᱡᱽ ᱡᱟᱹᱛᱤ ᱫᱷᱚᱨᱚᱢ ᱟᱫᱚ ᱵᱟᱝᱜᱮ ᱛᱟᱦᱮᱱᱟ᱾ ᱢᱤᱨᱛᱷᱤᱠᱟ ᱨᱮ ᱛᱤᱱᱟᱹᱝ ᱛᱤᱱᱟᱹᱝ ᱡᱟᱹᱛᱤ ᱡᱟᱱᱟᱢ ᱞᱮᱱᱟ, ᱛᱤᱱᱟᱹᱝ ᱛᱤᱱᱟᱹᱝ ᱡᱟᱹᱛᱤ ᱢᱟᱞᱚᱴ ᱮᱱᱟ, ᱢᱮᱱᱠᱷᱟᱱ ᱟᱵᱚ ᱦᱚᱲ ᱦᱚᱯᱚᱱᱟᱜ, ᱥᱟᱱᱛᱟᱲ ᱦᱚᱯᱚᱱ ᱠᱚᱣᱟᱜ ᱡᱟᱛᱚ ᱱᱚᱭ ᱢᱮᱱᱟᱜ ᱤᱫᱩ ᱟᱫᱚ ᱤᱠᱷᱟᱹᱱ ᱵᱟᱭ ᱛᱟᱦᱮᱱᱟ᱾ ᱡᱚᱛᱚ ᱪᱟᱵᱟᱜᱼᱟ, ᱵᱟᱝᱜᱮ ᱥᱟᱨᱮᱡᱚᱜᱼᱟ, ᱵᱟᱹᱭ ᱵᱟᱹᱭ ᱛᱮ ᱢᱩᱪᱟᱹᱫᱚᱜᱼᱟ᱾ ᱥᱟᱱᱛᱟᱲ ᱥᱚᱢᱟᱡᱽ ᱡᱟᱹᱛᱤ ᱫᱷᱚᱨᱚᱢ ᱟᱫᱚ ᱵᱟᱝ, ᱦᱚᱲ ᱜᱮ ᱵᱟᱵᱚᱱ ᱜᱟᱯᱟᱱ ᱠᱟᱱᱟ, ᱫᱚᱲ ᱜᱮ ᱫᱟᱲᱮ ᱨᱟᱹᱯᱩᱫᱮᱜᱼᱟ, ᱚᱱᱟᱛᱮ ᱥᱮ ᱟᱯᱟᱱ ᱟᱹᱯᱤᱱ ᱦᱚᱨ ᱵᱚ ᱛᱟᱲᱟᱢᱮᱜᱼᱟ᱾ ᱟᱢ ᱜᱮ ᱡᱟᱹᱛᱤ ᱨᱮ ᱦᱩᱛᱤ ᱜᱟᱸᱰᱟᱨᱚᱜ ᱠᱟᱱᱟᱢ, ᱟᱢ ᱜᱮ ᱡᱟᱹᱛᱤ ᱨᱮ ᱪᱟᱭᱟ ᱦᱩᱯᱩᱦᱩᱜ ᱠᱟᱱᱟᱢ, ᱟᱢ ᱜᱮ ᱨᱤᱞᱟᱹᱢᱟᱞᱟ ᱡᱟᱹᱛᱤᱢ ᱵᱟᱠᱚ ᱞᱚᱲᱮᱭᱟ᱾ ᱧᱮᱧᱮᱞ ᱛᱩᱞᱩᱡ ᱮᱢ ᱠᱟᱬᱟᱜ ᱠᱟᱱᱟ, ᱟᱸᱡᱚᱢ ᱛᱩᱞᱩᱡ ᱮᱢ ᱠᱟᱞᱟᱜ ᱠᱟᱱᱟ, ᱵᱟᱲᱟᱭ ᱛᱩᱞᱩᱡ ᱵᱟᱹᱲᱤᱡ ᱦᱚᱨᱛᱮ ᱟᱢ ᱫᱚᱢ ᱛᱟᱲᱟᱢᱮᱜᱼᱟ᱾ ᱨᱤᱞᱟᱹᱢᱟᱞᱟ ᱡᱟᱦᱮᱨ ᱜᱟᱲ ᱥᱟᱶᱛᱟ ᱥᱚᱢᱟᱡᱽ ᱫᱚ ᱡᱚᱛᱚᱢ ᱵᱟᱹᱜᱤ ᱜᱤᱰᱤᱭᱟᱜ ᱠᱟᱱᱟ᱾ ᱟᱫᱚᱢ ᱟᱹᱫᱤᱢ ᱥᱟᱱᱛᱟᱲ ᱥᱚᱢᱟᱡᱽ ᱨᱮ ᱠᱷᱟᱱ, ᱟᱫᱚᱢ ᱟᱹᱫᱤᱢ ᱢᱩᱱᱤ ᱥᱚᱢᱟᱡᱽ ᱨᱮ, ᱟᱫᱚᱢ ᱟᱹᱫᱤᱢ ᱥᱟᱨᱱᱟ ᱫᱷᱚᱨᱚᱢ ᱨᱮ, ᱟᱫᱚᱢ ᱟᱹᱫᱤᱢ ᱥᱟᱹᱨᱤ ᱫᱷᱚᱨᱚᱢ ᱨᱮ, ᱱᱚᱜᱼᱚ ᱱᱚᱝᱠᱟ ᱦᱚᱲ ᱜᱮ ᱵᱟᱵᱚᱱ ᱜᱟᱯᱟᱱ ᱠᱟᱱᱛᱮ ᱫᱚᱲ ᱜᱮ ᱫᱟᱲᱮ ᱨᱟᱹᱯᱩᱫᱮᱜᱼᱟ᱾ ᱚᱱᱟᱛᱮ ᱥᱮ ᱟᱯᱟᱱ ᱟᱹᱯᱤᱱ ᱦᱚᱨ ᱵᱚ ᱛᱟᱲᱟᱢᱮᱜᱼᱟ᱾ ᱚᱱᱟᱛᱮ ᱱᱤᱛᱚᱜ ᱫᱚᱵᱚᱱ ᱱᱚᱝᱠᱟᱜ ᱠᱟᱱᱟ᱾ ᱪᱟᱵᱟᱭᱮᱱᱟ ᱠᱟᱛᱷᱟ᱾ ᱨᱟᱠᱟᱵ ᱟᱠᱟᱱᱟ ᱞᱤᱸᱰᱟᱹ ᱠᱩ᱾ ᱱᱟᱡᱮ ᱱᱟᱢᱟᱨ ᱜᱚᱸᱥᱟᱭ ᱦᱚᱸ ᱱᱚᱯᱮᱞᱟ ᱠᱟᱱᱟ ᱵᱟᱞᱮ ᱢᱟᱜᱟᱨᱤ᱾ ᱡᱤ ᱱᱟᱢᱟᱨ ᱜᱚᱸᱥᱟᱭ ᱛᱮᱧᱟ ᱛᱤᱧ ᱥᱟᱵᱟ ᱥᱤᱬᱤᱧ ᱠᱮᱫᱮ᱾ ᱱᱟᱡᱤ ᱱᱟᱢᱟᱨ ᱜᱚᱸᱥᱟᱭ ᱦᱚᱸ ᱞᱮᱵᱮ ᱞᱮᱵᱮ ᱛᱤᱧ ᱞᱮᱵᱮ ᱨᱮ ᱵᱚᱨᱚᱲ ᱠᱮᱫᱮ᱾ ᱱᱟᱡᱤ ᱱᱟᱢᱟᱨ ᱜᱚᱸᱥᱟᱭ ᱦᱚᱸ ᱛᱮᱧᱟ ᱞᱟᱝᱟ ᱥᱩᱛᱟᱹᱢ ᱜᱟᱹᱱᱟᱹᱨᱤ᱾ ᱱᱟᱡᱤ ᱱᱟᱢᱟᱨ ᱜᱚᱸᱥᱟᱭ ᱦᱚᱸ ᱜᱟᱞᱟᱝ ᱟᱞᱟᱝ ᱜᱟᱸᱜᱤ ᱜᱟᱹᱱᱟᱹᱨᱤ᱾ ᱢᱩᱪᱟᱹᱫ ᱮᱱᱟ ᱱᱚᱰᱮ ᱜᱮ᱾ ᱱᱚᱣᱟ ᱦᱚᱸ ᱤᱭᱟᱹ ᱠᱟᱱ, ᱱᱟᱡᱤ ᱱᱟᱢᱟᱨ ᱜᱚᱸᱥᱟᱭ ᱦᱚᱸ ᱜᱷᱟᱜᱽᱱᱮ ᱫᱚ ᱥᱮᱠᱮᱡ᱾ ᱟᱪᱪᱷᱟ, ᱟᱹᱵᱤᱱ ᱫᱤᱱ ᱫᱷᱚᱨᱮ ᱦᱚᱲ ᱵᱤᱱ ᱨᱚᱲ ᱦᱚᱪᱚᱭᱮᱫ ᱠᱚᱣᱟ, ᱟᱹᱞᱤᱧᱟᱜ ᱢᱤᱫᱴᱮᱱ ᱜᱟᱱ᱾ ᱦᱳᱭ, ᱚᱱᱟ ᱜᱮᱞᱤᱧ ᱛᱟᱺᱜᱤᱭᱟ, ᱯᱚᱱᱮ ᱥᱴᱟᱱᱰ ᱞᱤᱧ ᱪᱟᱹᱞᱩ᱾